ᱳᱭᱮᱥᱴ ᱵᱮᱝᱜᱚᱞ ᱯᱚᱱᱚᱛ ᱡᱚᱞᱯᱟᱭᱜᱩᱲᱤ ᱦᱚᱱᱚᱛ ᱨᱮᱭᱟᱜ ᱵᱟᱱᱟᱨᱦᱟᱴ ᱵᱞᱚᱠ ᱨᱮ ᱢᱮᱱᱟᱜ ᱟᱠᱟᱫ ᱨᱮᱥᱚᱱ ᱫᱚᱠᱟᱱ ᱨᱮ ᱡᱷᱚᱛᱚ ᱪᱟᱣᱞᱮ, ᱜᱚᱦᱚᱢ, ᱦᱚᱞᱚᱝ ᱡᱟᱦᱟᱸ ᱛᱤᱱᱟᱹᱜ ᱢᱮᱱᱟᱜ ᱟᱠᱟᱫ, ᱚᱱᱟ ᱫᱚ ᱦᱟᱹᱛᱤ ᱠᱚ ᱡᱚᱢ ᱠᱮᱜᱼᱟ᱾ ᱟᱨ ᱱᱚᱣᱟ ᱡᱟᱦᱟᱸ ᱪᱟ ᱥᱨᱚᱢᱤᱠᱟᱜ ᱱᱚᱣᱟ ᱞᱟᱹᱭ ᱢᱮᱱᱟᱜ ᱟᱠᱟᱫ, ᱱᱚᱣᱟ ᱤᱫᱤ ᱠᱟᱛᱮ ᱵᱤᱨ ᱦᱟᱹᱛᱤ ᱫᱚ ᱟᱠᱚ ᱱᱚᱣᱟ ᱡᱟᱦᱟᱸ ᱞᱮᱠᱟ ᱦᱤᱥᱟᱹᱵ ᱛᱮ ᱩᱛᱯᱟᱛ ᱵᱟᱹᱲᱛᱤ ᱟᱠᱟᱱ ᱛᱟᱠᱚᱣᱟ, ᱚᱱᱟ ᱠᱷᱟᱹᱛᱤᱨ ᱦᱚᱨᱚᱵᱚᱨᱚ ᱨᱮ ᱢᱮᱱᱟᱜ ᱟᱠᱟᱫ ᱠᱚᱣᱟ᱾ ᱟᱨ ᱡᱩᱫᱤ ᱧᱮᱞ ᱦᱩᱭᱩᱜ ᱠᱷᱟᱱ ᱫᱚ, ᱱᱚᱜᱼᱚᱭ ᱱᱚᱣᱟ ᱢᱤᱫ ᱞᱮᱠᱟᱛᱮ ᱱᱚᱝᱠᱟᱱᱟᱜ ᱜᱷᱚᱴᱚᱱ ᱠᱚ ᱦᱩᱭᱩᱜ ᱠᱟᱱᱟ, ᱡᱟᱦᱟᱸ ᱠᱷᱟᱹᱛᱤᱨ ᱛᱮ ᱦᱚᱲ ᱠᱚᱦᱚᱸ ᱟᱹᱰᱤ ᱵᱚᱛᱚᱨ ᱨᱮ ᱢᱮᱱᱟᱜ ᱠᱚᱣᱟ, ᱥᱟᱶᱛᱮ ᱛᱤᱱ ᱡᱚᱠᱷᱚᱱ ᱦᱩᱲᱩ ᱪᱟᱣᱞᱮ ᱠᱚ ᱡᱚᱢᱮᱜᱼᱟ, ᱦᱚᱲ ᱠᱚ ᱟᱱᱟᱴ ᱨᱮᱦᱚᱸ ᱠᱚ ᱯᱟᱲᱟᱜ ᱠᱟᱱᱟ᱾ ᱢᱤᱫ ᱦᱟᱯᱛᱟ ᱨᱮ ᱢᱚᱬᱮ ᱫᱷᱟᱣ ᱨᱮᱥᱚᱱ ᱫᱚᱠᱟᱱ ᱨᱮ ᱦᱟᱹᱛᱤ ᱵᱚᱞᱚ ᱠᱟᱛᱮ ᱨᱮᱥᱚᱱ ᱫᱚᱠᱟᱱ ᱨᱮᱭᱟᱜ ᱟᱹᱰᱤ ᱜᱟᱱ ᱡᱤᱱᱤᱥ ᱠᱚᱭ ᱡᱚᱢ ᱟᱠᱟᱫᱟ᱾ ᱨᱮᱥᱚᱱ ᱫᱚᱠᱟᱱ ᱫᱚ ᱯᱟᱠᱟ ᱚᱲᱟᱜ ᱠᱟᱱᱟ ᱟᱨ ᱫᱩᱣᱟᱹᱨ ᱦᱚᱸ ᱢᱮᱲᱦᱮᱫ ᱨᱮᱭᱟᱜ ᱠᱚ ᱛᱮᱭᱟᱨ ᱦᱚᱪᱚ ᱟᱠᱟᱫᱟ᱾ ᱚᱱᱟ ᱫᱩᱣᱟᱹᱨ ᱠᱚ ᱨᱟᱹᱯᱩᱫ ᱠᱟᱛᱮ ᱦᱟᱹᱛᱤ ᱫᱚ ᱵᱟᱝᱢᱟ ᱨᱮᱥᱚᱱ ᱜᱩᱰᱟᱣᱩᱱ ᱛᱮᱭ ᱵᱚᱞᱚ ᱞᱮᱱᱟ ᱟᱨ ᱟᱹᱰᱤ ᱜᱟᱱ ᱨᱮᱥᱚᱱ ᱫᱚᱠᱟᱱ ᱨᱮᱭᱟᱜ ᱡᱤᱱᱤᱥ ᱠᱚᱜᱮ ᱡᱚᱢ ᱟᱠᱟᱫᱟ᱾ ᱚᱱᱟ ᱨᱮᱥᱚᱱ ᱫᱚᱠᱟᱱ ᱨᱮᱫᱚ ᱪᱟᱣᱞᱮ ᱛᱟᱦᱮᱸ ᱠᱟᱱᱟ, ᱦᱚᱞᱚᱝ ᱛᱟᱦᱮᱸ ᱠᱟᱱᱟ, ᱜᱩᱦᱩᱢ ᱛᱟᱦᱮᱸ ᱠᱟᱱᱟ, ᱫᱟᱹᱞ ᱛᱟᱦᱮᱸ ᱠᱟᱱᱟ, ᱚᱱᱟ ᱠᱚ ᱡᱷᱚᱛᱚᱭᱮ ᱯᱟᱥᱱᱟᱣ ᱪᱟᱵᱟ ᱟᱠᱟᱫᱟ᱾ ᱦᱟᱹᱛᱤᱭᱟᱜ ᱩᱛᱯᱟᱛ ᱠᱷᱟᱹᱛᱤᱨ ᱛᱮ ᱚᱱᱟ ᱴᱚᱴᱷᱟ ᱨᱮᱱ ᱦᱚᱲ ᱫᱚ ᱱᱤᱛ ᱟᱹᱰᱤ ᱵᱚᱛᱚᱨ ᱨᱮᱜᱮ ᱢᱮᱱᱟᱜ ᱟᱠᱟᱫ ᱠᱚᱣᱟ᱾ ᱱᱚᱣᱟ ᱜᱷᱚᱴᱚᱱ ᱫᱚ ᱦᱩᱭ ᱟᱠᱟᱱᱟ ᱡᱚᱞᱯᱟᱭᱜᱩᱲᱤ ᱦᱚᱱᱚᱛ ᱨᱮᱭᱟᱜ ᱵᱟᱱᱟᱨᱦᱟᱴ ᱵᱞᱚᱠ ᱨᱮ ᱢᱮᱱᱟᱜ ᱟᱠᱟᱫ ᱢᱩᱜᱚᱞ ᱠᱳᱴ ᱨᱮᱥᱚᱱ ᱫᱚᱠᱟᱱ᱾ ᱚᱱᱟ ᱨᱮᱥᱚᱱ ᱫᱚᱠᱟᱱ ᱨᱮᱭᱟᱜ ᱡᱤᱱᱤᱥ ᱫᱚ ᱦᱟᱹᱛᱤ ᱠᱚ ᱡᱚᱢ ᱟᱠᱟᱫᱟ᱾ দীর্ঘদিন ধরে এইভাবে চলছে। আমরা কিভাবে আছি, কিভাবে বেঁচে আছি, আমরা নিজেরাও জানি না। কালকে যে আমার বাড়িটা ভাঙবে না, তার কোনো ঠিক নেই। মানে কি সন্ধ্যা হলেই আতঙ্ক? সন্ধ্যা হলেই আতঙ্ক। নটার স্কুলে, মিড ডে স্কুলে প্রায় মাঝে মাঝেই ওরা ভেঙেছে। আজকে না, মোটামুটি এটা পাওয়ার পরে এখন স্কুলে, প্রাইমারি মিড ডে স্কুলে একটু কম হয়েছে, কিন্তু যখন এখানে কিছু পায় না, তখন ওই ওদিকটা যায় অ্যাটাক করে। ᱪᱟ ᱥᱨᱚᱢᱤᱠᱟᱜ ᱠᱟᱛᱷᱟ ᱨᱮ ᱵᱟᱰᱟᱭᱚᱜ ᱠᱟᱱᱟ, ᱚᱠᱟ ᱫᱚ ᱵᱟᱨᱭᱟ ᱜᱟᱱ ᱦᱟᱹᱛᱤ ᱠᱤᱱ ᱦᱤᱡᱩᱜ ᱠᱟᱱᱟ, ᱚᱠᱟ ᱫᱚ ᱢᱚᱬᱮ ᱛᱩᱨᱩᱭ ᱜᱚᱴᱟᱝ ᱦᱟᱹᱛᱤ ᱠᱚ ᱦᱤᱡᱩᱜ ᱠᱟᱱᱟ, ᱡᱟᱦᱟᱸ ᱫᱚ ᱨᱮᱥᱚᱱ ᱫᱚᱠᱟᱱ ᱠᱚ ᱪᱤᱭᱟᱹᱣ ᱟᱠᱟᱫ, ᱚᱱᱟ ᱨᱮᱥᱚᱱ ᱫᱚᱠᱟᱱ ᱨᱮᱜᱮ ᱠᱚ ᱦᱤᱡᱩᱜ ᱠᱟᱱᱟ᱾ ᱟᱨ ᱚᱸᱰᱮ ᱡᱟᱦᱟᱸ ᱛᱤᱱᱟᱹᱜ ᱩᱰᱤᱡ ᱡᱚᱢᱟᱜ ᱠᱚ ᱧᱟᱢᱮᱫ ᱠᱟᱱ, ᱚᱱᱟ ᱚᱨ ᱩᱰᱩᱠ ᱠᱟᱛᱮ ᱠᱚ ᱡᱚᱢᱮᱫ ᱠᱟᱱᱟ᱾ ᱦᱟᱹᱛᱤ ᱩᱛᱯᱟᱛ ᱠᱷᱟᱹᱛᱤᱨ ᱛᱮ ᱨᱮᱥᱚᱱ ᱫᱚᱠᱟᱱ ᱨᱮᱱ ᱦᱚᱲ ᱫᱚ ᱯᱟᱠᱟ ᱚᱲᱟᱜ ᱛᱮᱭᱟᱨ ᱠᱟᱛᱮ ᱢᱮᱲᱦᱮᱫ ᱨᱮᱭᱟᱜ ᱜᱤᱨᱤᱞ ᱠᱚᱭ ᱞᱟᱜᱟᱣ ᱟᱠᱟᱫ ᱛᱟᱦᱮᱸᱫ, ᱢᱮᱱᱠᱷᱟᱱ ᱦᱟᱹᱛᱤ ᱫᱚ ᱚᱱᱟ ᱠᱚ ᱨᱟᱹᱯᱩᱫ ᱠᱟᱛᱮ ᱠᱚ ᱵᱚᱞᱚᱜ ᱠᱟᱱᱟ ᱟᱨ ᱵᱚᱥᱛᱟ ᱠᱚ ᱚᱨ ᱩᱰᱩᱠᱮᱫ ᱠᱟᱱᱟ ᱟᱨ ᱚᱱᱟ ᱠᱚ ᱨᱮᱭᱟᱜ ᱡᱟᱦᱟᱸ ᱡᱤᱱᱤᱥ ᱠᱚ ᱛᱟᱦᱮᱱ ᱠᱟᱱ ᱚᱱᱟ ᱠᱚ ᱡᱚᱢᱮᱫ ᱠᱟᱱᱟ᱾ হ্যাঁ, স্কুলের পাশে ওখানে হাতি এসেছিল। তো আমাদের স্কুলেও হয়েছিল আগে, ওখানে রিপেয়ার করা হয়েছে। হ্যাঁ, মাঝে মধ্যে হাতি আসে। আমার স্টোর রুম আছে, ওটা আমার স্টোর রুম, অফিসের পাশেই স্টোর রুম আছে। তো ওখানে রাখতে হয়, কিন্তু আমাদের প্রায় আতঙ্কে থাকতে হয়। ধরুন, যতই হোক, তারপরের দিন আমরা এসে যখন বাচ্চাদের মিড ডে মিল রান্নার ব্যাপার থাকবে, আর সরকারের অবশ্য আমাদের পুরো উপর মহল থেকে পুরো হেল্প আছে, এসআই অফিস বা, হ্যাঁ, সেটা না, আমরা হেল্প বলতে কি, ধরুন, তার পরের দিনে যে আতঙ্কে থাকি যে কীভাবে মিড ডে মিলটা রান্না করব, সেই দিক থেকে আগে যেটা হয়েছিল, স্যার, আগে যে স্যার ছিলেন, উনি বলেছেন যে পুরোপুরি যে সিস্টেমে হয়, সেই সিস্টেমে আমাদেরকে চলতে বলেছেন। দেখুন, হাতিতে ভাঙলে সেটা তো আমাদের কিছু করার নেই। তো এখানে যেহেতু প্রায় হাতিতে অ্যাটাক করে, তাহলে কতটা আতঙ্কে থাকেন আপনারা? আতঙ্ক, প্রচুর আতঙ্ক। এমনিতে বাচ্চাদের নিয়ে তো একটু আতঙ্কে থাকতে হয়ই। ᱤᱱᱟᱹ ᱴᱚᱴᱷᱟ ᱨᱮᱱ ᱢᱤᱫ ᱢᱟᱪᱮᱫᱟᱜ ᱠᱟᱛᱷᱟ ᱨᱮ ᱵᱟᱰᱟᱭᱚᱜ ᱠᱟᱱᱟ, ᱩᱱᱠᱩ ᱦᱚᱸ ᱵᱟᱝᱢᱟ ᱦᱟᱹᱛᱤ ᱠᱷᱟᱹᱛᱤᱨ ᱛᱮ ᱟᱹᱰᱤ ᱵᱚᱛᱚᱨ ᱨᱮᱜᱮ ᱢᱮᱱᱟᱜ ᱟᱠᱟᱫ ᱠᱚᱣᱟ᱾ ᱪᱮᱫᱟᱜ ᱥᱮ ᱟᱡᱟᱜ ᱥᱠᱩᱞ ᱠᱷᱚᱱᱟᱜ ᱨᱮᱥᱚᱱ ᱫᱚᱠᱟᱱ ᱫᱚ 500 ᱢᱤᱴᱟᱨ ᱥᱟᱺᱜᱤᱧ ᱨᱮ ᱢᱮᱱᱟᱜ ᱟᱠᱟᱫᱟ᱾ ᱢᱮᱱᱠᱷᱟᱱ ᱦᱟᱹᱛᱤ ᱡᱩᱫᱤ ᱨᱮᱥᱚᱱ ᱫᱚᱠᱟᱱ ᱨᱮᱭᱟᱜ ᱟᱱᱟᱡ ᱠᱚ ᱡᱚᱢ ᱪᱟᱵᱟ ᱞᱮᱠᱷᱟᱱ, ᱛᱟᱦᱚᱞᱮ ᱥᱠᱩᱞ ᱨᱮᱭᱟᱜ ᱢᱤᱰ ᱰᱮ ᱢᱤᱞ ᱵᱟᱠᱷᱨᱟ ᱛᱮ ᱡᱟᱦᱟᱸ ᱟᱱᱟᱡ ᱠᱚ ᱢᱮᱱᱟᱜ ᱟᱠᱟᱫ, ᱪᱟᱣᱞᱤ, ᱵᱤᱞᱤ, ᱫᱟᱹᱞ, ᱚᱱᱟ ᱠᱚᱠᱚ ᱡᱚᱢ ᱪᱟᱵᱟᱭᱟ᱾ ᱚᱱᱟ ᱨᱮᱭᱟᱜ ᱠᱟᱛᱷᱟ ᱠᱚ ᱩᱭᱦᱟᱹᱨ ᱠᱟᱛᱮᱫ ᱵᱟᱝᱢᱟ ᱩᱱᱤ ᱦᱚᱸ ᱟᱹᱰᱤ ᱪᱤᱱᱛᱟᱹ ᱨᱮᱜᱮ ᱢᱮᱱᱟᱭᱟ᱾ ᱤᱱᱟᱹ ᱥᱩᱨ ᱥᱩᱨ ᱠᱚᱨᱮ ᱠᱤᱪᱷᱩ ᱜᱟᱱ ᱚᱲᱟᱜ ᱠᱚ ᱢᱮᱱᱟᱜ ᱟᱠᱟᱫᱟ᱾ ᱩᱱᱠᱩ ᱦᱚᱲ ᱦᱚᱸ ᱵᱟᱝᱢᱟ ᱵᱚᱨ ᱵᱚᱛᱚᱨ ᱛᱮᱜᱮ ᱫᱤᱱ ᱠᱚ ᱠᱷᱟᱸᱰᱟᱣᱮᱫ ᱠᱟᱱᱟ᱾ ᱫᱤᱱ ᱵᱮᱲᱟ ᱢᱟ ᱡᱟᱦᱟᱸ ᱞᱮᱠᱟ ᱛᱮᱠᱚ ᱛᱟᱦᱮᱱ ᱠᱟᱱ ᱜᱮ, ᱧᱤᱫᱟᱹ ᱵᱮᱲᱟ ᱫᱚ ᱦᱟᱱᱛᱮ ᱱᱟᱛᱮ ᱠᱷᱚᱡ ᱠᱚ ᱠᱟᱹᱣᱟᱹᱨᱟᱹᱣᱟᱹᱭᱮᱫ ᱠᱟᱱᱟ ᱟᱨ ᱢᱤᱫ ᱫᱷᱚᱢ ᱠᱚ ᱵᱮᱨᱮᱫ ᱞᱮᱱᱠᱷᱟᱱ ᱦᱟᱹᱛᱤ ᱞᱟᱜᱟ ᱞᱟᱜᱟ ᱛᱮᱜᱮ ᱥᱮᱛᱟᱜᱚᱜ ᱠᱟᱱᱟ᱾ ᱢᱮᱱᱠᱷᱟᱱ ᱴᱷᱤᱠ ᱴᱷᱟᱠ ᱡᱟᱹᱯᱤᱫ ᱦᱚᱸ ᱵᱟᱝ ᱦᱩᱭᱩᱜ ᱠᱟᱱ ᱛᱟᱠᱚᱣᱟ᱾ ᱢᱤᱫ ᱫᱤᱱ ᱵᱟᱫ ᱵᱟᱨ ᱫᱤᱱ ᱵᱟᱫ ᱱᱚᱝᱠᱟ ᱜᱮ ᱦᱟᱹᱛᱤ ᱠᱚ ᱦᱤᱡᱩᱜ ᱠᱟᱱ ᱠᱷᱟᱹᱛᱤᱨ ᱛᱮ ᱩᱱᱠᱩ ᱦᱚᱸ ᱱᱤᱛ ᱫᱚ ᱟᱹᱰᱤ ᱪᱤᱱᱛᱟᱹ ᱨᱮᱜᱮ ᱢᱮᱱᱟᱜ ᱟᱠᱟᱫ ᱠᱚᱣᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱚᱱᱟ ᱨᱮᱥᱚᱱ ᱫᱚᱠᱟᱱ ᱫᱚ ᱵᱟᱝᱢᱟ ᱚᱸᱰᱮ ᱠᱷᱚᱱ ᱮᱴᱟᱜ ᱡᱟᱭᱜᱟ ᱠᱚ ᱤᱫᱤ ᱞᱮᱠᱷᱟᱱ ᱜᱮ ᱱᱟᱯᱟᱭ ᱦᱩᱭᱩᱜᱼᱟ᱾ ᱪᱮᱫᱟᱜ ᱥᱮ ᱨᱮᱥᱚᱱ ᱫᱚᱠᱟᱱ ᱨᱮᱫᱚ ᱡᱤᱱᱤᱥ ᱠᱚ ᱥᱮ ᱟᱱᱟᱡ ᱠᱚ ᱛᱟᱦᱮᱱ ᱠᱟᱱ ᱜᱮᱭᱟ, ᱚᱱᱟᱛᱮ ᱦᱟᱹᱛᱤ ᱫᱚ ᱚᱸᱰᱮ ᱠᱚ ᱦᱮᱡ ᱯᱟᱹᱨᱠᱟᱹᱣ ᱟᱠᱟᱱᱟ᱾ ᱡᱟᱦᱟᱸ ᱛᱤᱥ ᱨᱮ ᱡᱩᱫᱤ ᱨᱮᱥᱚᱱ ᱫᱚᱠᱟᱱ ᱨᱮ ᱡᱚᱢ ᱦᱩᱱᱟᱹᱝ ᱵᱟᱝ ᱠᱚ ᱧᱟᱢᱟ, ᱛᱟᱦᱚᱞᱮ ᱤᱱᱟᱹ ᱥᱩᱨ ᱨᱮᱭᱟᱜ ᱚᱲᱟᱜ ᱠᱚᱨᱮ ᱠᱚ ᱦᱩᱸᱰᱷᱟᱹᱣᱟ᱾ ᱚᱱᱟᱛᱮ ᱩᱱᱠᱩ ᱦᱚᱸ ᱵᱚᱨ ᱵᱚᱛᱚᱨ ᱨᱮᱫᱚ ᱢᱮᱱᱟᱜ ᱟᱠᱟᱫ ᱠᱚ ᱜᱮᱭᱟ᱾ ᱡᱚᱞᱯᱟᱭᱜᱩᱲᱤ ᱠᱷᱚᱱ ᱜᱳᱛᱚᱢ ᱯᱟᱞᱟᱜ ᱨᱤᱯᱳᱨᱴ, ᱴᱨᱟᱭᱤᱵᱽ ᱴᱤᱵᱷᱤ᱾